ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱢᱤᱱᱤ ᱵᱞᱚᱜ ᱛᱮ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱮᱠᱴᱤᱝ ᱢᱟ ᱯᱩᱨᱟᱹ ᱮᱠᱫᱚᱢ ᱴᱚᱯ ᱠᱞᱟᱥ ᱮᱠᱴᱤᱝ, ᱠᱷᱟᱹᱞᱤ ᱯᱩᱭᱥᱟᱹ ᱜᱮ ᱟᱞᱚᱯᱮ ᱜᱮᱫᱟ᱾ ᱛᱚ ᱧᱮᱞ ᱫᱟᱲᱮᱭᱟᱜ ᱠᱟᱱᱟ ᱯᱮ ᱱᱚᱰᱮ ᱥᱚᱦᱟᱜᱤ ᱛᱮᱞᱤᱧ ᱪᱟᱞᱟᱜ ᱠᱟᱱᱟᱞᱤᱧ ᱱᱟᱦᱟᱜ᱾ ᱦᱳᱭ, ᱱᱚᱣᱟ ᱫᱚ ᱢᱩᱪᱟᱹᱫ ᱟᱞᱴᱨᱟᱥᱟᱣᱩᱱᱰ ᱛᱟᱹᱞᱤᱧ᱾ ᱡᱷᱚᱛᱚ ᱦᱚᱲ ᱵᱟᱰᱟᱭ ᱜᱮᱭᱟ ᱯᱮ, ᱟᱹᱞᱤᱧᱟᱜ ᱢᱟ ᱚᱞᱨᱮᱰᱤ ᱰᱮᱴ ᱥᱮᱴᱮᱨ ᱤᱫᱤᱜ ᱠᱟᱱᱟ ᱱᱟᱦᱟᱜ᱾ ᱞᱟᱦᱟ ᱢᱟᱱᱮ ᱞᱚᱜᱚᱱ ᱞᱚᱜᱚᱱ ᱜᱮ ᱱᱟᱦᱟᱜ, ᱟᱹᱰᱤ ᱞᱚᱜᱚᱱ ᱜᱮ ᱱᱟᱦᱟᱜ ᱜᱩᱰ ᱱᱤᱭᱩᱡᱽ ᱠᱚ ᱟᱸᱡᱚᱢ ᱛᱟᱵᱚᱱᱟ ᱯᱮ ᱱᱟᱦᱟᱜ᱾ ᱛᱚ ᱚᱱᱟ ᱞᱟᱹᱜᱤᱫ ᱜᱮ ᱡᱟᱥᱴ ᱟᱞᱴᱨᱟᱥᱟᱣᱩᱱᱰ ᱢᱤᱫᱴᱟᱝ ᱜᱮ ᱢᱩᱪᱟᱹᱫ ᱵᱟᱞᱟ ᱟᱞᱴᱨᱟᱥᱟᱣᱩᱱᱰ ᱛᱟᱦᱮᱸ ᱞᱮᱱᱟ, ᱚᱱᱟᱜᱮ ᱰᱚᱠᱴᱚᱨ ᱞᱟᱹᱭ ᱟᱠᱟᱫᱼᱟ, ᱛᱚ ᱚᱱᱟ ᱞᱟᱹᱜᱤᱫ ᱜᱮ ᱥᱮᱱ ᱟᱠᱟᱱᱟᱞᱤᱧ᱾ ᱱᱚᱰᱮ ᱰᱚᱠᱩᱢᱮᱱᱴ ᱠᱚ ᱮᱢ ᱵᱟᱲᱟ ᱠᱟᱛᱮᱫ, ᱛᱟᱺᱜᱤ ᱵᱟᱲᱟ ᱠᱟᱛᱮᱫ, ᱟᱨ ᱪᱮᱫ ᱞᱟᱹᱭᱟ ᱠᱚ, ᱢᱟᱱᱮ ᱮᱠᱥᱟᱭᱤᱴᱢᱮᱱᱴ ᱦᱚᱸ ᱢᱮᱱᱟᱜ ᱞᱤᱧᱟ ᱟᱨ ᱴᱮᱱᱥᱚᱱ ᱦᱚᱸ ᱢᱮᱱᱟᱜ ᱞᱤᱧᱟ ᱡᱮ ᱟᱞᱴᱨᱟᱥᱟᱣᱩᱱᱰ ᱢᱮᱱᱟᱜᱼᱟ᱾ ᱟᱨ ᱱᱚᱣᱟ ᱦᱤᱥᱟᱹᱵ ᱛᱮᱜᱮ ᱱᱟᱦᱟᱜ ᱰᱟᱠᱛᱚᱨ ᱨᱮᱠᱚᱢᱮᱱᱰᱟᱭ ᱡᱮ ᱪᱮᱫ ᱠᱚ ᱦᱩᱭ ᱟᱠᱟᱱᱟ ᱵᱟᱝ ᱦᱩᱭ ᱟᱠᱟᱱᱟ᱾ ᱟᱨ ᱦᱚᱲ ᱠᱚᱦᱚᱸ ᱥᱟᱶᱛᱟ ᱛᱟᱦᱮᱸ ᱞᱮᱱᱟ ᱠᱚ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱰᱮᱨᱤ ᱠᱟᱱ ᱛᱟᱹᱞᱤᱧᱟ, ᱞᱟᱭᱤᱱ ᱠᱚ ᱞᱟᱜᱟ ᱦᱩᱭ ᱟᱠᱟᱱ ᱛᱟᱹᱞᱤᱧᱟ ᱡᱮ ᱛᱤᱨᱮ ᱦᱤᱡᱩᱜ ᱛᱟᱹᱞᱤᱧᱟ, ᱛᱤᱨᱮ ᱦᱤᱡᱩᱜ ᱛᱟᱹᱞᱤᱧᱟ᱾ ᱚᱱᱟ ᱵᱷᱤᱛᱨᱤ ᱨᱮ ᱡᱚᱛᱚ ᱦᱚᱲ ᱦᱩᱭᱱᱟ ᱡᱚᱛᱚ, ᱚᱱᱟ ᱥᱟᱶᱛᱮ ᱥᱟᱸᱜᱮ ᱥᱟᱝ ᱦᱚᱦᱚ ᱠᱮᱜᱼᱟ ᱠᱚ ᱡᱮ ᱯᱩᱨᱱᱤᱢᱟ ᱵᱮᱥᱨᱟ ᱦᱚᱦᱚ ᱠᱮᱜᱼᱟ ᱠᱚ ᱡᱚᱛᱚ, ᱟᱫᱚ ᱩᱱᱤ ᱵᱚᱞᱚ ᱢᱟ ᱵᱚᱞᱚᱭᱮᱱᱟᱭ᱾ ᱧᱮᱞ ᱠᱮᱜᱼᱟ ᱯᱮ, ᱛᱟᱨᱯᱚᱨᱮ ᱧᱮᱞ ᱯᱮ ᱱᱤᱛᱚᱜ ᱜᱮ ᱦᱩᱯᱴᱟᱹ ᱜᱮ ᱚᱰᱚᱠ ᱦᱤᱡᱩᱜᱼᱟᱭ᱾ ᱟᱨ ᱤᱧᱟᱹᱜ ᱵᱚᱦᱚᱜ ᱴᱮᱱᱥᱚᱱ ᱦᱚᱪᱚᱭᱟ᱾ ᱡᱚᱛᱚ ᱦᱚᱲ ᱠᱩᱞᱤᱭᱤᱧ, "ᱮ, ᱪᱮᱫᱟᱜ ᱪᱤᱠᱟᱹᱭᱮᱱᱟᱢ? ᱪᱮᱫ ᱚᱰᱚᱠ ᱦᱮᱡ ᱮᱱᱟ?" ᱟᱫᱚ ᱞᱟᱹᱭᱟ ᱠᱚ, "ᱵᱟᱝᱟ, ᱢᱤᱫᱴᱤᱡ ᱰᱟᱠᱛᱚᱨ ᱵᱟᱭ ᱯᱟᱸᱡᱟ ᱧᱟᱢ ᱟᱠᱟᱫ, ᱛᱚ ᱠᱟᱹᱴᱤᱡ ᱪᱩᱞᱩᱝ ᱟᱢ ᱫᱚ ᱛᱟᱲᱟᱢ ᱦᱩᱭᱩᱜ ᱛᱟᱢᱟ᱾" ᱛᱚ ᱚᱱᱟ ᱠᱷᱟᱹᱛᱤᱨ ᱛᱮ ᱛᱟᱲᱟᱢ ᱦᱚᱪᱚᱭᱮ ᱠᱟᱱᱟ ᱠᱚ᱾ ᱤᱧ ᱞᱟᱹᱭ ᱠᱮᱫᱟ, "ᱪᱚᱞᱚ ᱴᱷᱤᱠ ᱜᱮᱭᱟ, ᱛᱟᱲᱟᱢ ᱢᱮ᱾" ᱛᱟᱭᱚᱢ ᱨᱮ ᱟᱨ ᱞᱟᱹᱭᱟ ᱠᱚ, "ᱵᱟᱝᱟ, ᱪᱚᱠᱞᱮᱴ ᱦᱚᱸ ᱡᱚᱢ ᱦᱩᱭᱩᱜ ᱛᱤᱧᱟᱹ, ᱛᱚᱵᱮ ᱡᱮ ᱜᱮ ᱰᱟᱠᱛᱚᱨ ᱞᱟᱹᱭ ᱠᱮᱫ᱾" ᱤᱧ ᱞᱟᱹᱭ ᱠᱮᱫᱟ, "ᱚᱠᱟ ᱠᱚ ᱢᱟᱱᱟ ᱟᱠᱟᱫ ᱤᱧ, ᱚᱱᱟ ᱠᱚᱜᱮ ᱟᱢ ᱡᱚᱢ ᱦᱚᱪᱚ ᱢᱮ᱾" ᱞᱟᱥᱴ ᱨᱮ ᱪᱚᱠᱞᱮᱴ ᱦᱚᱸ ᱮᱢᱟᱫᱤᱧ᱾ ᱛᱟᱨᱯᱚᱨᱮ ᱯᱩᱱᱮ ᱢᱩᱪᱟᱹᱫ ᱨᱮ ᱡᱚᱛᱚ ᱴᱷᱤᱠ ᱴᱷᱟᱠ, ᱡᱚᱛᱚ ᱰᱟᱠᱛᱚᱨ ᱠᱩᱞᱤ ᱠᱮᱫᱮᱭᱟᱞᱤᱧ, ᱩᱱᱤ ᱞᱟᱹᱭ ᱠᱮᱫᱟ, "ᱵᱟᱝᱟ, ᱯᱩᱨᱟᱹ ᱚᱞ ᱤᱡ ᱳᱠᱮ, ᱪᱮᱫ ᱦᱚᱸ ᱟᱞᱚᱯᱮ ᱴᱮᱱᱥᱚᱱᱚᱜᱼᱟ, ᱡᱚᱛᱚ ᱴᱷᱤᱠ ᱴᱷᱟᱠ ᱱᱚᱨᱢᱟᱞ᱾" ᱟᱨ ᱱᱚᱰᱮ ᱨᱤᱯᱳᱨᱴ ᱯᱷᱤᱯᱳᱨᱴ ᱠᱚ ᱤᱫᱤ ᱵᱟᱲᱟ ᱠᱟᱛᱮ ᱱᱤᱛᱚᱜ ᱫᱚ ᱨᱩᱣᱟᱹᱲ ᱯᱟᱞᱟ, ᱪᱮᱫᱟᱜ ᱥᱮ ᱡᱚᱛᱚ ᱰᱚᱠᱩᱢᱮᱱᱴ ᱡᱚᱛᱚ ᱰᱚᱠᱛᱚᱨ ᱞᱟᱹᱭ ᱠᱮᱫᱟ ᱡᱚᱛᱚ ᱴᱷᱤᱠ ᱴᱷᱟᱠ᱾ ᱛᱚ ᱞᱟᱹᱭ ᱠᱮᱜᱼᱟᱭ, "ᱤᱱᱟᱹ ᱠᱚᱥᱴᱚ ᱠᱟᱛᱮ ᱪᱟᱞᱟᱣ ᱟᱠᱟᱱᱟᱹᱧ ᱵᱟᱦᱟᱨ ᱛᱮ, ᱟᱨᱠᱤ ᱡᱚᱢᱟᱜ ᱠᱚ ᱟᱢ ᱵᱟᱝ ᱮᱢᱟᱹᱧᱟᱢ?" ᱟᱫᱚ ᱞᱟᱹᱭ ᱠᱮᱜᱼᱟ, "ᱪᱚ, ᱠᱟᱹᱴᱤᱡ ᱪᱩᱞᱩᱝ ᱛᱮᱞ ᱵᱷᱟᱡᱽ ᱠᱚ ᱡᱚᱢᱟᱞᱟᱝ᱾" ᱪᱚ, ᱤᱱᱟᱹ ᱫᱤᱱ ᱠᱷᱚᱱ ᱡᱷᱚᱛᱚ ᱢᱟᱱᱟᱭᱮᱫ ᱢᱤᱧ, ᱟᱨ ᱱᱚᱣᱟ ᱠᱤ ᱛᱟᱦᱮᱸ ᱫᱚᱜᱼᱟ? ᱟᱨ ᱩᱱᱤ ᱫᱚ ᱵᱟᱭ ᱫᱮᱠᱷᱟ ᱞᱮᱭᱟ, ᱡᱮᱦᱮᱛᱩ ᱩᱱᱤ ᱵᱟᱞᱵᱟᱞᱟᱣ ᱩᱛᱟᱹᱨ ᱟᱠᱟᱱᱟ᱾ ᱞᱟᱥᱴ ᱞᱟᱹᱜᱤᱫ ᱟᱢᱜᱮ ᱢᱩᱪᱟᱹᱫ ᱛᱟᱞᱟᱝ ᱢᱮ᱾ ᱛᱚ ᱢᱟ ᱛᱚᱵᱮ, ᱫᱮᱠᱷᱟ ᱟᱵᱚᱱᱟ ᱱᱮᱠᱥᱴ ᱵᱷᱤᱰᱤᱭᱳ ᱨᱮ, ᱟᱨ ᱛᱟᱺᱜᱤ ᱨᱮ ᱛᱟᱦᱮᱱ ᱛᱟᱵᱚᱱ ᱯᱮ ᱜᱩᱰ ᱱᱤᱭᱩᱡᱽ ᱞᱟᱹᱜᱤᱫ᱾